ᱪᱷᱟᱹᱴᱭᱟᱹᱨ ᱵᱤᱱᱛᱤ 17 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱫᱮᱵ ᱫᱮᱵᱟᱞᱳᱠ ᱠᱚᱣᱟᱜ ᱚᱱᱚᱬᱦᱮ ᱟᱲᱟᱝ ᱜᱚᱝᱜᱟᱢᱩᱱᱤ ᱟᱨ ᱯᱚᱭᱨᱟᱱᱤ ᱛᱟᱹᱠᱤᱱᱟᱜ ᱚᱱᱛᱚᱨ ᱠᱚᱴᱷᱟ ᱨᱮ ᱛᱟᱨᱠᱚᱭᱮᱱ ᱠᱷᱟᱹᱛᱤᱨ ᱩᱱᱠᱤᱱ ᱦᱚᱸ ᱛᱷᱤᱨ ᱨᱮ ᱟᱫᱚ ᱵᱟᱝᱠᱤᱱ ᱛᱟᱦᱮᱸ ᱫᱟᱲᱮᱭᱟᱫᱟ᱾ ᱥᱚᱦᱚᱨ ᱥᱮᱴᱮᱨᱮᱱᱟ ᱠᱤᱱ ᱚᱱᱮ ᱠᱚ ᱚᱬᱦᱮᱭᱮᱫ ᱚᱱᱟ ᱴᱷᱟᱶ ᱨᱮ᱾ ᱩᱱᱠᱤᱱ ᱠᱤᱱ ᱥᱮᱴᱮᱨᱮᱱ ᱠᱷᱟᱹᱛᱤᱨ ᱥᱟᱱᱟᱢ ᱠᱚᱛᱮ ᱩᱱᱨᱮ ᱟᱫᱚ ᱥᱚᱨᱚᱜᱽᱯᱩᱨᱤ ᱨᱤᱱᱤᱡ ᱩᱱᱤ ᱜᱚᱡᱚᱢᱩᱛᱤ ᱦᱟᱹᱛᱤ ᱟᱫᱚ ᱠᱚ ᱛᱤᱭᱳᱜ ᱟᱹᱜᱩ ᱠᱮᱫᱮᱭᱟ᱾ ᱴᱷᱟᱹᱠᱩᱨᱟᱜ ᱵᱟᱹᱨᱥᱤ ᱦᱟᱯᱟ ᱠᱚᱭ ᱟᱹᱜᱩ ᱠᱟᱛᱮᱫ ᱚᱱᱟ ᱠᱩᱧ ᱨᱮᱠᱚ ᱵᱤᱫ ᱠᱮᱫᱟ᱾ ᱯᱩᱱ ᱤᱥᱤ ᱢᱚᱱ ᱦᱟᱢᱟᱞ ᱚᱱᱠᱟᱱ ᱢᱮᱲᱦᱮᱫ ᱢᱩᱸᱜᱟᱹᱨ ᱛᱮ ᱚᱱᱟ ᱵᱟᱹᱨᱥᱤ ᱦᱟᱯᱟ ᱫᱚᱠᱚ ᱴᱷᱚᱠᱟᱣ ᱠᱷᱤᱞᱟᱹᱣ ᱟᱸᱴ ᱠᱮᱫᱟ᱾ ᱟᱨ ᱚᱱᱟ ᱵᱟᱹᱨᱥᱤ ᱦᱟᱯᱟ ᱫᱚ ᱩᱱᱨᱮ ᱩᱱᱤ ᱯᱚᱫᱽᱫᱚᱢᱩᱱᱤ ᱠᱚ ᱥᱟᱵ ᱥᱚᱡᱷᱮ ᱦᱚᱪᱚ ᱠᱮᱫᱮᱭᱟ᱾ ᱵᱤᱫ ᱟᱠᱟᱱ ᱵᱟᱹᱨᱥᱤ ᱦᱟᱯᱟ ᱪᱮᱛᱟᱱ ᱨᱮ ᱜᱚᱡᱚᱢᱩᱛᱤ ᱦᱟᱹᱛᱤ ᱠᱚ ᱛᱤᱸᱜᱩ ᱦᱚᱪᱚ ᱠᱮᱫᱮᱭᱟ᱾ ᱢᱮᱱᱠᱷᱟᱱ ᱮᱱᱦᱚᱸ ᱚᱱᱟ ᱵᱟᱹᱨᱥᱤ ᱦᱟᱯᱟ ᱫᱚ ᱩᱱᱤ ᱜᱚᱡᱚᱢᱩᱛᱤ ᱦᱟᱹᱛᱤ ᱫᱚ ᱮᱠᱟᱞ ᱜᱮ ᱵᱟᱝ ᱮ ᱞᱮᱵᱮᱫ ᱩᱜᱩᱨ ᱫᱟᱲᱮᱭᱟᱫᱟ᱾ ᱠᱷᱟᱱ ᱩᱱᱤ ᱪᱮᱛᱟᱱ ᱨᱮ ᱟᱫᱚ ᱜᱚᱝᱜᱟᱢᱩᱱᱤ ᱠᱚ ᱫᱩᱲᱩᱵ ᱦᱚᱪᱚ ᱠᱮᱫᱮᱭᱟ ᱟᱨ ᱥᱤᱸᱜᱟᱹᱲ ᱥᱟᱫᱚᱢ ᱦᱚᱦᱚ ᱟᱹᱜᱩ ᱠᱟᱛᱮᱫ ᱦᱟᱹᱛᱤᱭᱟᱜ ᱛᱟᱭᱚᱢ ᱥᱮᱫ ᱨᱮ ᱛᱤᱸᱜᱩ ᱦᱚᱪᱚ ᱠᱟᱛᱮᱫ ᱴᱟᱴᱠᱟ ᱜᱮ ᱩᱱᱤ ᱫᱚ ᱚᱱᱮ ᱦᱮᱸ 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 ᱟᱛᱮᱫ ᱠᱚ ᱨᱟᱜ ᱥᱟᱰᱮ ᱦᱚᱪᱚ ᱠᱮᱫᱮᱭᱟ᱾ ᱦᱟᱹᱛᱤ ᱦᱚᱸ ᱟᱫᱚ ᱴᱟᱴᱠᱟ ᱚᱱᱟ ᱦᱮᱸ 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 ᱥᱟᱰᱮ ᱟᱸᱡᱚᱢ ᱠᱟᱛᱮ ᱜᱮ ᱵᱚᱛᱚᱨ ᱛᱮ ᱠᱩᱠᱩᱡ ᱰᱩᱸᱵᱟᱹᱜ ᱠᱟᱛᱮ ᱡᱳᱨ ᱛᱮᱭ ᱞᱮᱵᱮᱫ ᱩᱜᱩᱨ ᱜᱚᱫ ᱠᱟᱫᱟ᱾ ᱮᱱᱠᱷᱟᱱ ᱜᱮ ᱚᱱᱟ ᱵᱟᱹᱨᱥᱤ ᱦᱟᱯᱟ ᱦᱚᱸ ᱦᱩᱲᱟᱹᱥ ᱢᱮᱱᱛᱮ ᱚᱱᱟ 12 ᱪᱟᱹᱴᱤ ᱫᱷᱤᱨᱤ ᱪᱟᱹᱴᱟᱹᱱᱤ ᱫᱚ ᱟᱫᱚᱭ ᱦᱩᱴᱟᱹᱥ ᱯᱟᱨᱚᱢ ᱜᱚᱫ ᱠᱟᱫᱟ᱾ ᱵᱷᱩᱲ ᱵᱷᱩᱲᱟᱹᱣ ᱠᱟᱛᱮᱫ ᱵᱩᱲᱠᱩᱧ ᱨᱟᱠᱟᱵ ᱮᱱᱟ ᱯᱟᱛᱟᱞ ᱨᱮ ᱛᱟᱦᱮᱸ ᱠᱟᱱ ᱚᱱᱟ ᱫᱟᱜ ᱫᱚ᱾ ᱮᱠᱥᱟ ᱜᱮ ᱯᱟᱛᱟᱞ ᱠᱷᱚᱱ ᱩᱱᱨᱮ ᱫᱟᱜ ᱵᱩᱲᱠᱩᱧ ᱨᱟᱠᱟᱵ ᱮᱱ ᱠᱷᱟᱱ ᱜᱚᱴᱟ ᱫᱷᱟᱹᱨᱛᱤ ᱯᱩᱨᱤ ᱜᱮ ᱟᱫᱚ ᱡᱚᱞᱚᱠᱟᱨ ᱪᱟᱵᱟᱭᱮᱱᱟ᱾ ᱱᱤᱜᱩᱲᱤᱭᱟᱹ ᱱᱤᱢᱩᱲᱤᱭᱟᱹ ᱠᱤᱱ ᱦᱚᱸ ᱚᱱᱮ ᱪᱟᱯᱮ ᱰᱚᱸᱵᱚᱞ ᱰᱚᱸᱵᱚᱞ ᱦᱮᱞᱠᱟᱣ ᱨᱟᱠᱟᱵ ᱮᱱᱟ ᱠᱤᱱ ᱚᱱᱟ ᱪᱮᱛᱟᱱ ᱫᱤᱥᱚᱢ ᱥᱮᱫ ᱨᱮ᱾ ᱚᱱᱛᱮ ᱨᱮᱜᱮ ᱩᱱᱠᱤᱱ ᱫᱚ ᱢᱤᱫ ᱩᱥᱩᱞ ᱰᱷᱤᱯᱟᱹᱝ ᱰᱷᱤᱯ ᱨᱮᱠᱤᱱ ᱰᱷᱟᱝ ᱫᱩᱜ ᱮᱱᱟ᱾ ᱥᱤᱧ ᱥᱮᱛᱟ ᱟᱨ ᱞᱟᱜᱽᱨᱩ ᱥᱮᱛᱟ ᱫᱚ ᱯᱟᱭᱨᱟ ᱚᱢᱵᱚᱜ ᱚᱢᱵᱚᱜ ᱞᱤᱴᱟᱹᱭ ᱧᱮᱞ ᱧᱟᱢ ᱜᱚᱫ ᱠᱮᱫ ᱠᱤᱱ ᱠᱷᱟᱱ ᱢᱟᱹᱨ ᱩᱱᱠᱤᱱ ᱫᱚ ᱟᱫᱚ ᱚᱱᱟ ᱢᱚᱧᱪᱚᱯᱩᱨᱤ ᱥᱮᱫ ᱮ ᱦᱩᱨᱞᱟᱹ ᱨᱟᱠᱟᱵ ᱠᱟᱫ ᱠᱤᱱᱟᱹ᱾ ᱱᱚᱝᱠᱟ ᱠᱟᱛᱮ ᱜᱮ ᱟᱹᱜᱤᱞ ᱥᱤᱨᱡᱚᱱ ᱫᱷᱟᱹᱨᱛᱤ ᱯᱩᱨᱤ ᱫᱚ ᱩᱱᱨᱮ ᱟᱫᱚ ᱩᱱᱩᱢ ᱟᱫ ᱮᱱᱟ᱾ ᱯᱩᱨᱤ ᱠᱚᱦᱚᱸ ᱦᱟᱱᱮ ᱯᱳᱭᱞᱳ ᱛᱮ ᱚᱠᱟ ᱞᱮᱠᱟ ᱥᱟᱡᱟᱣ ᱛᱟᱦᱮᱸ ᱠᱟᱱ, ᱩᱱᱨᱮ ᱚᱱᱟ ᱠᱚᱫᱚ ᱟᱨᱦᱚᱸ ᱱᱟᱣᱟ ᱞᱮᱠᱟᱛᱮ ᱥᱟᱡᱟᱣ ᱟᱹᱨᱩᱭᱮᱱᱟ᱾ ᱚᱱᱟ ᱠᱚᱫᱚ ᱩᱱᱨᱮ ᱥᱟᱡᱟᱣᱮᱱᱟ ᱥᱚᱨᱚᱜᱽᱯᱩᱨᱤ, ᱢᱚᱧᱪᱚᱯᱩᱨᱤ, ᱡᱚᱞᱚᱠᱯᱩᱨᱤ ᱟᱨ ᱞᱟᱛᱟᱨ ᱩᱛᱟᱹᱨ ᱨᱮᱫᱚ ᱯᱟᱛᱟᱞᱯᱩᱨᱤ᱾ ᱫᱷᱟᱹᱨᱛᱤᱯᱩᱨᱤ ᱩᱱᱫᱚ ᱡᱤᱞᱟᱹᱫ ᱮᱱᱟ ᱯᱟᱛᱟᱞᱯᱩᱨᱤ ᱥᱟᱶ᱾